ᱜᱩᱨᱤᱡ ᱠᱚ, ᱜᱩᱨᱤᱡ ᱫᱚ ᱚᱠᱟ ᱞᱮᱠᱟ ᱜᱩᱨᱤᱡᱟ? ᱟᱱᱴᱤ ᱠᱞᱚᱠ᱾ ᱦᱟᱨ ᱥᱚᱢᱚᱭ ᱵᱟᱲᱟᱭ ᱠᱟᱜ ᱯᱮ᱾ ᱦᱟᱨ ᱥᱚᱢᱚᱭ ᱢᱤᱫ ᱞᱮᱛᱟᱲ ᱜᱮ ᱵᱟᱲᱟᱭ ᱠᱟᱜ ᱯᱮ, ᱦᱮᱸ ᱪᱮ? ᱟᱱᱴᱤ ᱠᱞᱚᱠ, ᱦᱮᱸ ᱪᱮ? ᱜᱷᱚᱱᱴᱟ ᱚᱠᱟ ᱞᱮᱠᱟᱛᱮ ᱟᱹᱪᱩᱨᱚᱜᱼᱟ? ᱟᱱᱴᱤ ᱠᱞᱚᱠ᱾ ᱣᱟᱞ ᱠᱞᱚᱠ ᱚᱠᱟ ᱞᱮᱠᱟᱛᱮ ᱟᱹᱪᱩᱨᱚᱜᱼᱟ? ᱠᱞᱚᱠᱣᱟᱭᱤᱡ᱾ ᱚᱱᱟ ᱨᱮ ᱩᱞᱴᱟᱹ ᱛᱮ, ᱦᱮᱸ ᱪᱮ? ᱦᱮᱸ, ᱚᱱᱟ ᱵᱟᱲᱟᱭ ᱠᱟᱜ ᱯᱮ᱾ ᱟᱱᱴᱤ ᱠᱞᱚᱠ᱾ ᱚᱱᱠᱟ ᱠᱚ ᱜᱩᱨᱤᱡᱟ, ᱦᱮᱸ ᱪᱮ? ᱱᱚᱝᱠᱟ ᱛᱮ, ᱦᱮᱸ ᱪᱮ? ᱚᱱᱠᱟ ᱠᱚ ᱜᱩᱨᱤᱡᱟ ᱠᱚ, ᱦᱮᱸ ᱪᱮ? ᱜᱩᱨᱤᱡ ᱠᱮᱫ ᱛᱟᱭᱚᱢ ᱚᱱᱮ ᱢᱟᱞᱛᱤ ᱦᱩᱰ, ᱚᱸᱰᱮ ᱠᱚ ᱜᱩᱨ ᱟᱠᱟᱱᱤᱡ, ᱚᱸᱰᱮ ᱠᱚ ᱠᱚᱴᱟ ᱨᱩᱣᱟᱹᱲᱟ ᱯᱟᱹᱭᱞᱟᱹ ᱨᱮ, ᱚᱱᱟ ᱫᱚ ᱚᱲᱟᱜ᱾ ᱚᱱᱟ ᱪᱮ ᱨᱟᱹᱥᱟᱜ ᱨᱤᱥᱤᱭᱟᱜ ᱟᱞᱚᱭ ᱤᱫᱤ ᱛᱟᱨᱟᱭ᱾ ᱡᱟᱦᱟᱸ ᱛᱤᱱᱟᱹᱜ ᱵᱟᱹᱜᱤᱭᱟᱠᱟᱫ ᱠᱚᱣᱟ, ᱩᱱᱠᱩ ᱚᱱᱟ ᱨᱤᱥᱤ ᱛᱮᱠᱚ ᱛᱟᱦᱮᱱ ᱢᱟ᱾ ᱟᱨ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱞᱮ ᱟᱹᱛᱩ ᱨᱮ ᱵᱟᱨᱭᱟ ᱦᱟᱲᱟᱢ ᱵᱩᱲᱦᱤ ᱠᱤᱱ ᱛᱟᱦᱮᱸ ᱠᱟᱱᱟ, ᱦᱮᱸ ᱪᱮ? ᱟᱹᱰᱤ ᱠᱚ ᱠᱤᱥᱟᱹᱬᱟ, ᱦᱚᱯᱚᱱ ᱫᱚᱠᱚ ᱪᱟᱹᱠᱨᱤ ᱠᱟᱱᱟ, ᱟᱹᱰᱤ ᱠᱚ ᱠᱤᱥᱟᱹᱬᱟ᱾ ᱪᱟᱥᱵᱟᱥ ᱛᱮ ᱩᱛᱤ ᱥᱩᱛᱤ, ᱟᱱᱮᱡ ᱫᱷᱟᱱᱮᱡ ᱦᱩᱲᱩ ᱪᱟᱣᱞᱮ ᱢᱮᱱᱟᱜᱼᱟ, ᱟᱨ ᱜᱩᱛᱤ ᱠᱟᱹᱲᱢᱤ ᱵᱟᱞᱮ ᱜᱤᱫᱽᱨᱟᱹ ᱡᱟᱦᱟᱸᱭ ᱵᱟᱭ ᱴᱷᱤᱠ ᱠᱮᱫᱮᱭᱟ, ᱠᱚᱞᱮ ᱪᱮᱫ ᱦᱚᱸ ᱵᱟᱭ ᱵᱟᱲᱟᱭᱟ, ᱟᱱᱱᱳᱱ ᱯᱟᱨᱥᱚᱱ ᱠᱟᱱᱟᱭ ᱩᱱᱤ᱾ ᱨᱚᱣᱟ᱾ ᱴᱷᱤᱠᱟᱹ ᱫᱟᱲᱮᱭᱟᱜ ᱠᱟᱱᱟ ᱯᱮ? ᱨᱚᱣᱟ᱾ ᱥᱮᱛᱟ, ᱥᱮᱛᱟ ᱧᱮᱞ ᱠᱚᱯᱮ, ᱡᱟᱦᱟᱸ ᱵᱚᱱ ᱟᱹᱥᱩᱞ ᱠᱟᱭᱟ, ᱩᱱᱠᱩ ᱵᱤᱞᱟᱹᱛᱤ ᱥᱮᱛᱟ ᱞᱮᱠᱟᱱ ᱠᱚᱫᱚ ᱵᱟᱝᱟ᱾ ᱴᱮᱢᱯᱳᱨᱟᱨᱤ ᱥᱮᱛᱟ, ᱡᱟᱦᱟᱸᱭᱱᱟᱜ ᱵᱩᱞᱟ ᱥᱮᱛᱟ ᱵᱚᱱ, ᱫᱟᱬᱟᱱ ᱥᱮᱛᱟ ᱵᱚᱱ ᱟᱹᱥᱩᱞ ᱠᱚᱫᱚ, ᱯᱟᱹᱨᱠᱟᱹᱣ ᱠᱚᱫᱚ ᱠᱚ, ᱯᱮᱲᱟ ᱠᱚ ᱪᱟᱞᱟᱣᱮᱱ ᱠᱷᱟᱱ ᱠᱚ ᱢᱟᱲᱟᱝ ᱡᱟᱸᱜᱟ ᱠᱚ ᱡᱷᱤᱡᱟ᱾ ᱡᱟᱸᱜᱟ ᱠᱚ ᱡᱷᱤᱡᱟ, ᱛᱤ ᱠᱚ ᱡᱷᱤᱡ ᱵᱟᱲᱟ ᱢᱟᱭᱟ, ᱱᱚᱝᱠᱟ ᱠᱚ ᱵᱟᱲᱟ ᱢᱟᱭᱟ᱾ ᱚᱱᱟ ᱫᱚ ᱟᱡᱟᱜ ᱵᱨᱮᱱ ᱨᱮ ᱥᱮᱵᱷ ᱫᱚᱦᱚ ᱩᱛᱟᱹᱨ ᱠᱮᱫᱟ, ᱟᱨ ᱫᱤᱱ ᱵᱟᱭ ᱦᱤᱲᱤᱧᱟ᱾ ᱢᱮᱱᱠᱷᱟᱱ ᱧᱮᱞ ᱨᱮᱫᱚ ᱩᱱᱠᱩ ᱫᱚ ᱵᱟᱠᱚ ᱴᱷᱤᱠᱟ, ᱩᱱᱠᱩ ᱫᱚ ᱟᱠᱚᱣᱟᱜ ᱥᱚ ᱨᱮ, ᱥᱮᱱᱴ ᱨᱮ, ᱟᱠᱚ ᱚᱱᱟ ᱞᱮᱠᱟᱛᱮ ᱠᱷᱟᱹᱲᱤ ᱛᱟᱠᱚ ᱢᱮᱱᱟᱜᱼᱟ᱾ ᱵᱤᱧ ᱫᱚ ᱪᱮᱫ ᱞᱮᱠᱟ? ᱩᱱᱤ ᱫᱚ ᱢᱮᱫ ᱛᱮᱫᱚ ᱵᱟᱠᱚ ᱧᱮᱞᱟ, ᱟᱞᱟᱝ ᱛᱮ᱾ ᱟᱞᱟᱝ ᱮ ᱚᱰᱚᱠᱟᱭ ᱜᱷᱟᱱᱮ ᱞᱟᱛᱟᱨ ᱨᱮ, ᱴᱷᱤᱠᱟᱹᱭᱟ ᱚᱠᱟ ᱥᱮᱫ ᱦᱚᱨ ᱢᱮᱱᱟᱜᱼᱟ, ᱚᱠᱟ ᱥᱮᱫ ᱪᱤᱞᱤ ᱢᱮᱱᱟᱜ᱾ ᱚᱱᱟ ᱵᱟᱥ ᱫᱚ ᱟᱞᱟᱝ ᱛᱮᱠᱚ ᱴᱷᱤᱠᱟᱹᱭᱟ᱾ ᱡᱟᱦᱟᱱᱟᱜ ᱦᱩᱲᱩ, ᱩᱱᱤ ᱜᱚᱡ ᱦᱚᱲ ᱴᱷᱮᱱ ᱠᱷᱚᱱᱟᱜ ᱦᱩᱲᱩ ᱨᱩᱣᱟᱹᱲ ᱠᱟᱜ, ᱚᱱᱟ ᱫᱚ ᱜᱚᱡ ᱯᱚᱨᱮ ᱛᱤᱱ ᱚᱠᱛᱚ ᱚᱱᱟ ᱫᱚ ᱠᱟᱹᱢᱤᱜᱼᱟ? ᱟᱨ ᱨᱟᱪᱟ ᱨᱮ ᱚᱰᱚᱠ ᱠᱮᱫᱟ ᱠᱚ᱾ ᱚ, ᱨᱟᱪᱟ ᱨᱮ᱾ ᱡᱟᱦᱟᱸ ᱡᱚᱦᱚᱜ ᱵᱚᱱ ᱤᱫᱤᱭᱟ ᱛᱚᱯᱟ ᱛᱮ, ᱚᱲᱟᱜ ᱠᱷᱚᱱ ᱢᱟ ᱨᱟᱪᱟ ᱵᱚ ᱚᱰᱚᱠ ᱠᱮᱭᱟ᱾ ᱢᱟᱲᱟᱝ ᱵᱚᱱ ᱫᱚᱦᱚᱭᱟ ᱚᱛ ᱨᱮ, ᱵᱮᱨ ᱨᱟᱠᱟᱵ ᱥᱮᱫ ᱵᱚᱦᱚᱜ ᱠᱟᱛᱮ᱾ ᱵᱩᱡᱷᱟᱹᱣ ᱱᱟ ᱢᱤᱫ ᱫᱚ? ᱦᱮᱸ ᱪᱮ? ᱵᱟᱥ᱾ ᱛᱟᱨᱯᱚᱨᱮ ᱚᱸᱰᱮ ᱠᱷᱚᱱᱟᱜ ᱠᱷᱚᱭ ᱮᱨ ᱛᱮᱵᱚᱱ ᱪᱟᱞᱟᱜᱼᱟ, ᱦᱚᱲᱢᱚ ᱛᱤᱧ ᱨᱩᱢᱩᱧ ᱮᱱᱟ᱾ ᱚᱱᱟᱧ ᱩᱭᱦᱟᱹᱨ ᱠᱮᱫ ᱠᱷᱟᱱ᱾ ᱟᱹᱰᱤ ᱢᱤᱫᱴᱟᱝ ᱠᱚᱲᱟ ᱥᱤᱱ ᱠᱟᱱᱟ ᱛᱚ ᱚᱱᱟ᱾ ᱛᱚ ᱢᱟᱱᱮ ᱚᱝᱜᱮ ᱱᱤᱵᱷᱟᱣ, ᱪᱮᱠᱟᱛᱮ ᱤᱧ ᱢᱮᱛᱟᱯᱮ ᱠᱟᱱ ᱛᱟᱦᱮᱸᱫ, ᱡᱮᱛᱮ ᱵᱮᱲᱟ ᱞᱮ ᱯᱤᱡᱤᱭᱟᱞᱮ, ᱟᱞᱮ ᱫᱚ ᱱᱚᱣᱟ ᱠᱚᱨᱮ ᱞᱮ ᱢᱮᱥᱟ ᱠᱚᱜᱼᱟ᱾ ᱵᱷᱟᱸᱰᱟᱱ ᱠᱚᱨᱮ ᱞᱮ ᱢᱮᱥᱟ ᱠᱚᱜᱼᱟ, ᱵᱟᱯᱞᱟ ᱠᱚᱨᱮ ᱞᱮ ᱢᱮᱥᱟ ᱠᱚᱜᱼᱟ᱾ ᱟᱢ ᱚᱸᱰᱮᱱᱟᱜ ᱛᱚᱞᱟᱥ ᱤᱫᱤ ᱢᱮ᱾ ᱟᱞᱮᱭᱤᱡ ᱥᱟᱨ ᱢᱤᱫᱴᱟᱝ ᱛᱟᱦᱮᱸ ᱠᱟᱱᱟ, ᱩᱱᱤ ᱢᱤᱛᱟᱹᱧᱟᱭ, "ᱥᱩᱱᱫᱚᱨ ᱵᱟᱹᱵᱩ, ᱡᱮ ᱥᱟᱹᱨᱤᱜᱮ ᱡᱩᱫᱤ ᱤᱧ ᱥᱴᱩᱰᱮᱱᱴᱥ ᱠᱟᱱᱟᱢ, ᱫᱩᱲᱩᱵ ᱫᱩᱲᱩᱵ ᱱᱤᱛ ᱜᱮ ᱥᱟᱛᱴᱤ ᱞᱟᱭᱤᱱ ᱨᱮᱱᱟᱜ ᱢᱤᱫᱴᱟᱝ ᱯᱚᱭᱮᱢ ᱚᱞ ᱢᱮ᱾" ᱚᱱᱠᱟ ᱠᱚ ᱚᱞ ᱦᱚᱪᱚ ᱞᱮ, ᱚᱱᱠᱟ ᱯᱚᱨᱤᱠᱠᱷᱟ ᱞᱮ ᱛᱟᱦᱮᱸ ᱟᱹᱰᱤ ᱠᱚᱴᱟ ᱩᱱ ᱡᱚᱦᱚᱜ ᱨᱮᱱ ᱢᱟᱥᱴᱟᱨ᱾ ᱚᱱᱟ ᱪᱤᱠᱟᱹ ᱟᱞᱮ ᱵᱤᱱᱟᱹ ᱵᱳᱭ ᱛᱮᱦᱚᱸ ᱟᱯᱮ ᱞᱟᱹᱭ ᱫᱟᱲᱮᱭᱟᱜᱼᱟ ᱯᱮ, ᱵᱤᱱᱟᱹ ᱠᱤᱛᱟᱹᱵ ᱛᱮ᱾ ᱦᱳᱭ, ᱟᱫᱚ ᱪᱮᱫ ᱮᱢ ᱠᱩᱞᱤ ᱛᱟᱦᱮᱸ ᱠᱟᱱᱟ? ᱦᱚᱸ, ᱠᱷᱚᱭ ᱠᱚᱠᱚ ᱮᱨᱤᱫᱮᱭᱟ ᱩᱱ ᱡᱚᱦᱚᱜ, ᱦᱮᱸ ᱪᱮ? ᱠᱷᱚᱭ ᱵᱚ ᱮᱨᱤᱫᱮᱭᱟ, ᱩᱱ ᱡᱚᱦᱚᱜ ᱫᱚ ᱵᱟᱹᱜᱷᱩᱴ ᱵᱚᱱ ᱡᱩᱫᱟᱹᱭᱮᱭᱟ᱾ ᱠᱷᱚᱭ ᱛᱮᱵᱚ ᱡᱟᱹᱛᱤ ᱤᱫᱤᱭᱟ, ᱡᱟᱦᱟᱸ ᱞᱮᱠᱟᱛᱮ ᱪᱟᱞᱟᱜ ᱠᱟᱱᱟ, ᱢᱟᱱᱮ ᱚᱱᱟ ᱠᱷᱚᱭ ᱛᱮᱵᱚᱱ ᱡᱟᱹᱛᱤ ᱤᱫᱤᱭᱟ, ᱵᱟᱹᱜᱷᱩᱴ ᱵᱚ ᱞᱟᱜᱟ ᱤᱫᱤᱭᱟ, ᱚᱱᱟ ᱥᱤᱥᱴᱮᱢ ᱠᱟᱱᱟ᱾ ᱛᱚ ᱜᱚᱡ ᱜᱩᱨ ᱥᱮᱫ ᱵᱚᱱ ᱦᱤᱡᱩᱜᱼᱟ, ᱦᱮᱸ ᱪᱮ? ᱚᱱᱟ ᱪᱮᱫ ᱞᱮᱠᱟ? ᱦᱳᱭ, ᱦᱳᱭ, ᱦᱳᱭ᱾ ᱵᱟᱯᱞᱟ, ᱦᱮᱸ ᱪᱮ?